ᱛᱚ ᱥᱳᱥᱟᱞ ᱢᱤᱰᱤᱭᱟ ᱨᱮ ᱟᱨᱚ ᱢᱤᱫ ᱫᱷᱟᱣ ᱵᱷᱤᱰᱤᱭᱳ ᱵᱷᱟᱭᱨᱟᱞ ᱮᱱᱟ᱾ ᱚᱱᱞᱤ ᱥᱳᱥᱟᱞ ᱢᱤᱰᱤᱭᱟ ᱥᱩᱢᱩᱝ ᱫᱚ ᱵᱟᱝᱟ, ᱥᱳᱥᱟᱞ ᱢᱤᱰᱤᱭᱟ ᱥᱟᱶᱛᱮ ᱤᱭᱩᱴᱩᱵᱽ ᱯᱞᱟᱴᱯᱷᱚᱨᱢ ᱨᱮᱦᱚᱸ ᱤᱱᱟᱹ ᱵᱷᱤᱰᱤᱭᱳ ᱠᱞᱤᱯ ᱫᱚ ᱵᱷᱟᱭᱨᱟᱞ ᱮᱱᱟ᱾ ᱛᱚ ᱱᱤᱡᱮᱨ ᱟᱯᱱᱟᱨ ᱦᱚᱲ ᱜᱮ ᱡᱩᱫᱤ ᱤᱱᱠᱟᱹᱱ ᱫᱩ ᱱᱚᱢᱵᱚᱨᱤ ᱠᱟᱹᱢᱤᱭᱟᱭ, ᱛᱟᱦᱚᱞᱮ ᱟᱵᱚᱣᱟᱜ ᱥᱳᱥᱟᱭᱴᱤ ᱨᱮᱫᱚ ᱵᱮᱰ ᱮᱯᱷᱮᱠᱴ ᱢᱟ ᱯᱟᱲᱟᱜᱼᱟ ᱦᱟᱢᱮᱥᱟᱭ᱾ ᱚᱱᱟ ᱫᱚ ᱡᱷᱚᱛᱚ ᱦᱚᱲ ᱜᱮ ᱧᱮᱞ ᱧᱟᱢᱮᱫᱼᱟ ᱵᱚ᱾ ᱯᱷᱨᱮᱱᱰ, ᱟᱯᱮ ᱧᱮᱞ ᱯᱮ, ᱟᱵᱚᱣᱟᱜ ᱥᱳᱥᱟᱭᱴᱤ ᱟᱵᱚ ᱱᱤᱡᱮ ᱱᱤᱡᱮ ᱛᱮᱜᱮ ᱵᱟᱹᱲᱤᱡᱮᱫ ᱛᱟᱵᱚᱱᱟ᱾ ᱡᱟᱦᱟᱸᱭ ᱤᱡᱽᱡᱚᱛ ᱮᱢ ᱵᱟᱝᱜᱮᱢ ᱫᱟᱲᱮᱭᱟᱭᱟ, ᱩᱱᱤᱭᱟᱜ ᱤᱡᱽᱡᱚᱛ ᱟᱞᱚᱢ ᱱᱚᱥᱴᱚᱭ ᱛᱟᱭᱟ᱾ ᱤᱧᱟᱹᱜ ᱠᱟᱛᱷᱟ ᱜᱮ ᱨᱟᱹᱜᱤᱜ ᱟᱢ, ᱤᱧ ᱫᱚ ᱟᱞᱚᱢ ᱨᱟᱹᱜᱤᱭᱟ᱾ ᱱᱤᱛᱚᱜ ᱡᱟᱦᱟᱸ ᱥᱳᱥᱟᱞ ᱢᱤᱰᱤᱭᱟ ᱨᱮ ᱵᱷᱟᱭᱨᱟᱞ ᱠᱟᱱᱟ, ᱚᱱᱟ ᱢᱟ ᱫᱤᱥᱟᱹ ᱧᱟᱢᱮᱫ ᱜᱮᱭᱟ ᱵᱚ᱾ ᱛᱚ ᱤᱱᱟᱹ ᱯᱨᱚᱵᱞᱮᱢ ᱟᱨ ᱤᱱᱟᱹ ᱮᱴᱠᱮᱴᱚᱬᱮ ᱠᱷᱚᱱ ᱩᱰᱩᱠ ᱠᱟᱛᱮ ᱵᱷᱟᱹᱜᱤ ᱰᱟᱦᱟᱨ ᱥᱮᱫ ᱪᱟᱞᱟᱜ ᱟᱵᱚ ᱪᱮᱫ ᱞᱮᱠᱟ ᱠᱟᱛᱮ, ᱤᱱᱟᱹ ᱨᱮᱱᱟᱝ ᱥᱚᱞᱤᱭᱩᱥᱚᱱ ᱠᱟᱛᱷᱟ ᱜᱮ ᱛᱟᱦᱮᱱᱟ ᱱᱤᱭᱟᱹ ᱵᱷᱤᱰᱤᱭᱳ ᱨᱮ ᱥᱮᱭᱟᱨ ᱮᱜᱼᱟ᱾ ᱵᱷᱤᱰᱤᱭᱳ ᱡᱩᱫᱤ ᱵᱷᱟᱹᱜᱤ ᱯᱮ ᱵᱩᱡᱷᱟᱹᱣᱟ ᱥᱮ, ᱢᱤᱫᱴᱮᱱ ᱞᱟᱭᱤᱠ ᱫᱚ ᱟᱞᱚ ᱯᱮ ᱦᱤᱲᱤᱧᱟ᱾ ᱟᱯᱮ ᱯᱟᱥᱮᱡ ᱵᱷᱤᱰᱤᱭᱳ ᱠᱞᱤᱯ ᱯᱮ ᱧᱮᱞ ᱟᱠᱟᱫ ᱜᱮᱭᱟ ᱯᱮ, ᱵᱷᱤᱰᱤᱭᱳ ᱠᱞᱤᱯ ᱨᱮ ᱟᱯᱮ ᱦᱚᱸ ᱧᱮᱞ ᱟᱠᱟᱫ ᱜᱮᱭᱟ ᱯᱮ ᱡᱮ ᱩᱱᱤ ᱦᱚᱸ ᱯᱩᱸᱜᱤ ᱧᱩᱭᱫᱟᱭ, ᱦᱟᱹᱱᱤ ᱦᱚᱸ ᱯᱩᱸᱜᱤ ᱧᱩᱭᱫᱟᱭ, ᱡᱮ ᱢᱤᱫ ᱦᱚᱲ ᱜᱮ ᱫᱳᱥᱤᱭᱟ ᱵᱚ, ᱥᱩᱫᱷᱩ ᱱᱤᱥᱟ ᱜᱮ ᱫᱳᱥᱤᱭᱟ ᱵᱚ, ᱚᱱᱠᱟ ᱫᱚ ᱵᱟᱝᱟ᱾ ᱫᱳᱥ ᱞᱮᱠᱷᱟᱱ ᱵᱟᱨ ᱦᱚᱲ ᱜᱮ ᱫᱳᱥ ᱠᱤᱱ ᱯᱮ, ᱟᱨ ᱵᱟᱠᱷᱟᱱ ᱫᱚ ᱵᱟᱝᱟ, ᱚᱠᱚᱭ ᱦᱚᱸ ᱵᱟᱹᱠᱤᱱ ᱫᱳᱥᱤ ᱜᱮᱭᱟ ᱠᱤᱱ᱾ ᱛᱚ ᱫᱳᱥ ᱟᱜᱮ ᱯᱟᱸᱡᱟᱭ ᱯᱮ, ᱚᱠᱚᱭ ᱫᱳᱥᱤᱭᱟᱭ? ᱟᱠᱚ ᱡᱟᱦᱟᱸ ᱨᱮ ᱯᱟᱨᱴᱤ ᱞᱮᱜᱼᱟ ᱠᱚ, ᱱᱚᱰᱮ ᱟᱠᱚᱨᱮᱱ ᱜᱟᱛᱮ ᱠᱚ, ᱟᱠᱚᱨᱮᱱ ᱯᱷᱨᱮᱱᱰ ᱠᱚᱜᱮ ᱥᱮᱴᱮᱨ ᱛᱟᱦᱮᱸ ᱠᱟᱱᱟ ᱠᱚ, ᱮᱴᱟᱜ ᱦᱚᱲ ᱫᱚ ᱱᱤᱥᱪᱚᱭ ᱵᱟᱠᱚ ᱥᱮᱴᱮᱨ ᱛᱟᱦᱮᱸ ᱠᱟᱱᱟ ᱠᱚ᱾ ᱛᱚ ᱟᱠᱚᱭ ᱱᱤᱡᱮᱨ ᱦᱚᱲ ᱢᱚᱫᱽᱫᱷᱮ ᱜᱮ ᱡᱟᱦᱟᱸᱭ ᱜᱮ ᱵᱟᱝ ᱡᱟᱦᱟᱸᱭ ᱜᱮ ᱚᱱᱟ ᱵᱷᱤᱰᱤᱭᱳ ᱠᱞᱤᱯ ᱫᱚ ᱥᱩᱴ ᱞᱮᱜᱼᱟᱭ, ᱟᱨ ᱥᱩᱴ ᱠᱟᱛᱮ ᱜᱮ ᱱᱚᱣᱟ ᱵᱷᱤᱰᱤᱭᱳ ᱫᱚ ᱵᱷᱟᱭᱨᱟᱞ ᱟᱠᱟᱫᱟᱭ᱾ ᱟᱨ ᱡᱟᱦᱟᱸᱭ ᱵᱷᱤᱰᱤᱭᱳ ᱥᱩᱴ ᱞᱮᱜᱼᱟᱭ, ᱱᱤᱥᱪᱚᱭ ᱟᱠᱚ ᱦᱚᱸ ᱱᱤᱥᱪᱚᱭ ᱵᱟᱰᱟᱭ ᱜᱮᱭᱟ ᱠᱚ ᱚᱠᱚᱭ ᱵᱷᱤᱰᱤᱭᱳ ᱥᱩᱴ ᱠᱟᱫᱟ ᱠᱚ, ᱚᱠᱚᱭ ᱵᱷᱤᱰᱤᱭᱳ ᱵᱟᱠᱚ ᱥᱩᱴ ᱠᱟᱫᱟ ᱠᱚ, ᱱᱚᱣᱟ ᱫᱚ ᱱᱤᱥᱪᱚᱭ ᱟᱹᱠᱤᱱ ᱦᱚᱸ ᱵᱟᱰᱟᱭ ᱜᱮᱭᱟ ᱠᱤᱱ᱾ ᱟᱹᱠᱤᱱᱟᱜ ᱢᱚᱫᱽᱫᱷᱮ ᱨᱤᱞᱮᱥᱚᱱ, ᱠᱞᱳᱡᱽ ᱯᱷᱨᱮᱱᱰ ᱦᱩᱭᱩᱜ ᱟᱨ ᱣᱟᱭᱤᱯ ᱦᱟᱡᱵᱮᱱᱰ, ᱤᱱᱟᱹ ᱨᱤᱞᱮᱥᱚᱱ ᱦᱩᱭᱩᱜ, ᱡᱟᱦᱟᱱ ᱨᱤᱞᱮᱥᱚᱱ ᱜᱮ ᱦᱩᱭᱩᱜ, ᱚᱱᱟ ᱫᱚ ᱟᱹᱠᱤᱱᱟᱜ ᱯᱟᱨᱥᱚᱱᱟᱞ ᱵᱮᱯᱟᱨ ᱠᱟᱱ ᱛᱟᱹᱠᱤᱱᱟ᱾ ᱚᱱᱟ ᱵᱟᱨᱮ ᱛᱮᱫᱚ ᱤᱧ ᱫᱚ ᱪᱮᱫ ᱦᱚᱸ ᱵᱟᱝ ᱤᱧ ᱞᱟᱹᱭᱫᱟ᱾ ᱥᱳᱥᱟᱞ ᱢᱤᱰᱤᱭᱟ ᱨᱮ ᱡᱟᱦᱟᱸᱭ ᱱᱤᱛᱚᱜ ᱟᱹᱵᱤᱱᱟᱜ ᱵᱷᱤᱰᱤᱭᱳ ᱟᱯᱞᱳᱰ ᱠᱟᱫᱟ, ᱟᱹᱵᱤᱱ ᱪᱟᱦᱮ ᱱᱩᱭᱟᱜ ᱠᱷᱤᱞᱟᱯ ᱮᱠᱥᱮᱱ ᱦᱟᱛᱟᱣ ᱫᱟᱲᱮᱭᱟᱜᱼᱟ ᱵᱤᱱ, ᱪᱟᱦᱮ ᱵᱟᱹᱵᱤᱱ ᱦᱟᱛᱟᱣ ᱫᱟᱲᱮᱭᱟᱜᱼᱟ ᱵᱤᱱ, ᱱᱤᱭᱟᱹ ᱫᱚ ᱟᱹᱵᱤᱱ ᱪᱮᱛᱟᱱ ᱨᱮᱜᱮ ᱰᱤᱯᱮᱱᱰᱚᱜ ᱠᱟᱱᱟ᱾ ᱡᱟᱦᱟᱸᱭᱟᱜ ᱞᱟᱭᱤᱯᱷ ᱨᱮᱱᱟᱝ ᱜᱮ ᱯᱨᱟᱭᱵᱷᱮᱴ ᱩᱠᱩ ᱠᱩᱢᱵᱽᱲᱩ ᱟᱛᱮ ᱫᱚ ᱵᱷᱤᱰᱤᱭᱳ ᱫᱚ ᱵᱟᱭ ᱜᱮ ᱵᱮᱱᱟᱣ ᱫᱟᱲᱮᱭᱟᱜᱼᱟ᱾ ᱡᱟᱦᱟᱸᱭ ᱠᱚ ᱯᱟᱨᱴᱤ ᱨᱮ ᱥᱮᱴᱮᱨ ᱯᱮ ᱛᱟᱦᱮᱸ ᱠᱟᱱᱟ ᱯᱮ, ᱟᱯᱮ ᱢᱚᱫᱽᱫᱷᱮ ᱜᱮ ᱟᱨᱚ ᱢᱤᱴᱤᱝ ᱡᱟᱣᱨᱟ ᱠᱟᱛᱮ ᱟᱯᱮ ᱜᱮ ᱰᱤᱥᱟᱭᱤᱰ ᱦᱩᱭᱩᱜ ᱛᱟᱯᱮᱭᱟ ᱚᱠᱟ ᱠᱚᱨᱟᱣ ᱞᱮᱠᱷᱟᱱ ᱵᱷᱟᱜᱤᱜᱼᱟ ᱟᱨ ᱚᱠᱟ ᱠᱚᱨᱟᱣ ᱞᱮᱠᱷᱟᱱ ᱵᱟᱹᱲᱤᱡᱚᱜᱼᱟ, ᱚᱱᱟᱜᱮ ᱟᱯᱮ ᱰᱤᱥᱟᱭᱤᱰ ᱫᱚ ᱦᱟᱛᱟᱣ ᱦᱩᱭᱩᱜ ᱛᱟᱯᱮᱭᱟ᱾ ᱤᱧᱟᱹᱜ ᱵᱤᱪᱟᱹᱨ ᱛᱮᱫᱚ ᱚᱱᱟ ᱫᱚ ᱟᱯᱮ ᱡᱟᱦᱟᱸᱭ ᱠᱚᱜᱮ ᱛᱟᱦᱮᱸ ᱠᱟᱱᱟ ᱯᱮ, ᱟᱯᱮ ᱢᱚᱫᱽᱫᱷᱮ ᱜᱮ ᱢᱤᱴᱤᱝ ᱰᱟᱠᱟᱣ ᱠᱟᱛᱮ ᱰᱤᱥᱤᱥᱚᱱ ᱦᱟᱛᱟᱣ ᱞᱮᱠᱷᱟᱱ ᱜᱮ ᱟᱹᱰᱤ ᱵᱮᱥ ᱜᱮ ᱵᱩᱡᱷᱟᱹᱜᱼᱟ᱾ ᱢᱤᱰᱤᱭᱟ ᱨᱮ ᱱᱤᱛᱚᱜ ᱵᱷᱤᱰᱤᱭᱳ ᱵᱷᱟᱭᱨᱟᱞ ᱟᱠᱟᱱᱟ ᱟᱨ ᱚᱱᱟ ᱵᱷᱤᱰᱤᱭᱳ ᱵᱷᱟᱭᱨᱟᱞ ᱠᱷᱟᱹᱛᱤᱨ ᱛᱮᱜᱮ ᱟᱹᱰᱤ ᱟᱭᱢᱟ ᱦᱚᱲ ᱟᱹᱵᱤᱱᱟᱜ ᱵᱟᱨᱮᱛᱮ ᱟᱹᱰᱤ ᱨᱚᱠᱚᱢ ᱠᱟᱛᱷᱟ ᱜᱮ ᱢᱮᱱᱮᱫᱼᱟ ᱠᱚ᱾ ᱥᱩᱫᱷᱩ ᱟᱹᱵᱤᱱᱟᱜ ᱵᱟᱨᱮ ᱛᱮᱫᱚ ᱵᱟᱝᱟ, ᱟᱯᱮᱭᱟᱜ ᱴᱤᱢ ᱢᱮᱢᱵᱟᱨ ᱵᱟᱨᱮ ᱛᱮᱦᱚᱸ ᱟᱹᱰᱤ ᱨᱚᱠᱚᱢ, ᱟᱹᱰᱤ ᱟᱭᱢᱟ ᱦᱚᱲ ᱜᱮ ᱤᱱᱟᱹ ᱵᱟᱨᱮ ᱛᱮᱫᱚ ᱞᱟᱹᱭᱟ ᱠᱚ᱾ ᱟᱨ ᱟᱵᱚᱨᱮᱱ ᱥᱳᱥᱟᱭᱴᱤ ᱨᱮᱱ ᱦᱚᱲ ᱦᱚᱸ ᱟᱹᱵᱤᱱ ᱫᱚ ᱜᱟᱞᱟᱛ ᱠᱚ ᱢᱚᱱᱮ ᱵᱤᱱᱟ ᱠᱚ᱾ ᱟᱨ ᱥᱩᱫᱷᱩ ᱚᱱᱞᱤ ᱥᱳᱥᱟᱭᱴᱤ ᱨᱮᱱ ᱦᱚᱲ ᱜᱟᱞᱟᱛ ᱢᱚᱱᱮ ᱵᱤᱱᱟ ᱠᱚ ᱚᱱᱠᱟ ᱫᱚ ᱵᱟᱝᱟ᱾ ᱡᱟᱦᱟᱸᱭ ᱠᱚ ᱟᱹᱵᱤᱱᱟᱜ ᱵᱷᱤᱰᱤᱭᱳ ᱠᱚ ᱧᱮᱞᱟ ᱠᱚ, ᱟᱵᱤᱱ ᱡᱟᱦᱟᱸᱭ ᱵᱷᱤᱭᱩᱣᱟᱨᱥ ᱠᱚ ᱢᱮᱱᱟᱜ ᱠᱚᱣᱟ, ᱱᱩᱠᱩ ᱦᱚᱸ ᱟᱹᱵᱤᱱ ᱫᱚ ᱜᱟᱞᱟᱛ ᱢᱚᱱᱮ ᱵᱤᱱᱟ ᱠᱚ᱾ ᱮᱸᱜᱟᱛ ᱟᱯᱟᱛ ᱨᱮᱱ ᱦᱚᱲ ᱦᱚᱸ ᱜᱟᱞᱟᱛ ᱢᱚᱱᱮ ᱢᱮᱭᱟ ᱠᱚ, ᱟᱢᱨᱮᱱ ᱡᱟᱦᱟᱸᱭ ᱠᱩᱴᱩᱢ ᱦᱮᱱᱟᱜ ᱠᱚᱣᱟ ᱥᱮ ᱟᱢᱨᱮᱱ ᱡᱟᱦᱟᱸᱭ ᱯᱮᱲᱟ, ᱩᱱᱠᱩ ᱦᱚᱸ ᱡᱷᱚᱛᱚ ᱜᱮ ᱜᱟᱞᱟᱛ ᱢᱚᱱᱮ ᱢᱮᱭᱟ᱾ ᱤᱱᱟᱹ ᱵᱟᱨᱮ ᱛᱮᱫᱚ ᱤᱧ ᱡᱟᱹᱥᱛᱤ ᱠᱟᱛᱷᱟ ᱵᱟᱝ ᱤᱧ ᱨᱚᱲᱟ ᱟᱨ ᱤᱱᱟᱹ ᱵᱟᱨᱮ ᱛᱮᱫᱚ ᱤᱧ ᱡᱟᱹᱥᱛᱤ ᱠᱟᱛᱷᱟ ᱥᱮᱭᱟᱨ ᱦᱚᱸ ᱵᱟᱝ ᱥᱮᱭᱟᱨ᱾ ᱚᱱᱟ ᱫᱚ ᱟᱹᱵᱤᱱᱟᱜ ᱯᱟᱨᱥᱚᱱᱟᱞ ᱞᱟᱭᱤᱯᱷ ᱠᱟᱱᱟ, ᱯᱟᱨᱥᱚᱱᱟᱞ ᱢᱮᱴᱟᱨ ᱤᱫᱤ ᱠᱟᱛᱮ ᱫᱚ ᱡᱟᱦᱟᱸᱭ ᱫᱚ ᱟᱹᱵᱤᱱᱟᱜ ᱵᱟᱨᱮ ᱛᱮᱫᱚ ᱨᱚᱲ ᱵᱟᱭ ᱫᱟᱲᱮᱭᱟᱜᱼᱟᱭ᱾ ᱟᱹᱵᱤᱱ ᱪᱟᱦᱮ ᱠᱟᱹᱱᱩᱱᱤ ᱯᱚᱫᱚᱠᱷᱮᱯ ᱦᱟᱛᱟᱣ ᱫᱟᱲᱮᱭᱟᱜᱼᱟ ᱵᱤᱱ, ᱪᱟᱦᱮ ᱵᱟᱹᱵᱤᱱ ᱦᱟᱛᱟᱣ ᱫᱟᱲᱮᱭᱟᱜᱼᱟ ᱵᱤᱱ, ᱦᱚᱲ ᱫᱚ ᱟᱨ ᱥᱳᱥᱟᱞ ᱢᱤᱰᱤᱭᱟ ᱨᱮᱱ ᱦᱚᱲ ᱫᱚ ᱟᱹᱵᱤᱱ ᱟᱹᱰᱤ ᱨᱚᱠᱚᱢ ᱢᱮᱱᱟᱠᱚ᱾ ᱛᱚ ᱟᱹᱵᱤᱱ ᱪᱟᱦᱮ ᱠᱟᱹᱱᱩᱱᱤ ᱯᱚᱫᱚᱠᱷᱮᱯ ᱦᱟᱛᱟᱣ ᱫᱟᱲᱮᱭᱟᱜ ᱵᱤᱱ, ᱪᱟᱦᱮ ᱵᱟᱹᱵᱤᱱ ᱦᱟᱛᱟᱣ ᱫᱟᱲᱮᱭᱟᱜ ᱵᱤᱱ, ᱟᱨ ᱪᱟᱦᱮ ᱟᱹᱵᱤᱱ ᱟᱯᱮ ᱟᱯᱱᱟᱨ ᱛᱮᱜᱮ ᱚᱱᱟ ᱯᱨᱚᱵᱞᱮᱢ ᱨᱮᱱᱟᱜ ᱥᱚᱞᱤᱭᱩᱥᱚᱱ ᱩᱰᱩᱠ ᱦᱚᱸ ᱫᱟᱲᱮᱭᱟᱜ ᱯᱮ, ᱚᱱᱟ ᱫᱚ ᱟᱯᱮ ᱪᱮᱛᱟᱱ ᱨᱮᱜᱮ ᱰᱤᱯᱮᱱᱰ ᱟᱭ᱾ ᱱᱤᱝᱠᱟᱹᱱᱟᱜ ᱵᱷᱤᱰᱤᱭᱳ ᱠᱷᱚᱱ ᱢᱤᱫᱴᱮᱱ ᱜᱮ ᱥᱚᱱᱫᱮᱥ ᱵᱚ ᱧᱟᱢᱮᱜᱼᱟ ᱵᱚ ᱡᱮ ᱵᱟᱹᱲᱤᱡᱟᱜ ᱜᱮ ᱡᱟᱹᱥᱛᱤ ᱵᱷᱟᱭᱨᱟᱞᱚᱜ ᱠᱟᱱᱟ, ᱟᱨ ᱡᱟᱦᱟᱸᱭ ᱵᱷᱤᱰᱤᱭᱳ ᱠᱚ ᱟᱲᱟᱜᱮᱜᱼᱟ ᱠᱚ ᱥᱮ ᱟᱯᱮ ᱦᱚᱸ ᱠᱟᱹᱡ ᱥᱳᱪ ᱥᱚᱢᱟᱡᱽ ᱠᱟᱛᱮ ᱵᱷᱤᱰᱤᱭᱳ ᱠᱚ ᱟᱲᱟᱜ ᱯᱮ᱾ ᱟᱯᱮ ᱧᱮᱞ ᱯᱮ ᱡᱮ ᱚᱠᱟ ᱨᱤᱞᱮᱴᱮᱰ ᱵᱷᱤᱰᱤᱭᱳ ᱟᱯᱞᱳᱰ ᱞᱮᱠᱷᱟᱱ ᱵᱷᱟᱜᱤᱜᱼᱟ ᱟᱨ ᱚᱠᱟ ᱨᱤᱞᱮᱴᱮᱰ ᱵᱷᱤᱰᱤᱭᱳ ᱵᱟᱝᱜᱮ ᱟᱯᱞᱳᱰ ᱞᱮᱠᱷᱟᱱ ᱟᱹᱰᱤ ᱵᱷᱟᱜᱤᱜᱼᱟ᱾ ᱤᱱᱟᱹ ᱟᱯᱞᱳᱰ ᱨᱮᱱᱟᱜ ᱫᱚᱨᱠᱟᱨ ᱵᱟᱹᱪᱩᱜ ᱛᱟᱢᱟ, ᱵᱷᱤᱭᱩᱥ ᱨᱮᱱᱟᱜ ᱫᱚᱨᱠᱟᱨ ᱵᱟᱹᱪᱩᱜ ᱛᱟᱢᱟ᱾ ᱧᱮᱞ ᱢᱮ, ᱢᱤᱫᱴᱤᱝ ᱦᱚᱲᱮᱢ ᱠᱷᱟᱨᱟᱯ ᱛᱮᱫᱚ ᱡᱟᱹᱥᱛᱤ ᱴᱟᱭᱤᱢ ᱵᱟᱭ ᱦᱟᱛᱟᱭᱟ, ᱢᱤᱫᱴᱤᱝ ᱦᱚᱲ ᱵᱷᱟᱜᱤ ᱛᱮ ᱛᱤᱱᱟᱹᱜ ᱴᱟᱭᱤᱢ ᱦᱟᱛᱟᱭᱟ ᱥᱮ, ᱢᱤᱫᱴᱤᱝ ᱦᱚᱲ ᱠᱷᱟᱨᱟᱯ ᱛᱮᱫᱚ ᱩᱱᱟᱹᱜ ᱴᱟᱭᱤᱢ ᱵᱟᱭ ᱦᱟᱛᱟᱭᱟ, ᱚᱸᱰᱮ ᱢᱤᱫ ᱵᱟᱨ ᱥᱮᱠᱮᱱᱰ ᱨᱮᱜᱮ ᱠᱷᱟᱨᱟᱯᱚᱜᱼᱟᱭ᱾ ᱛᱚ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱡᱟᱦᱟᱸᱭ ᱵᱷᱤᱰᱤᱭᱳ ᱠᱚ ᱟᱲᱟᱜ ᱜᱮᱭᱟ ᱟᱯᱮ ᱥᱮ, ᱟᱯᱮ ᱥᱳᱪ ᱥᱚᱢᱟᱡᱽ ᱠᱟᱛᱮ, ᱵᱤᱪᱟᱨ ᱵᱷᱟᱵᱽᱱᱟ ᱠᱟᱛᱮ, ᱪᱤᱱᱛᱟᱹ ᱠᱟᱛᱮ ᱛᱟᱨᱯᱚᱨᱮ ᱵᱷᱤᱰᱤᱭᱳ ᱟᱲᱟᱜ ᱯᱮ, ᱚᱱᱟ ᱢᱟᱲᱟᱝ ᱫᱚ ᱵᱟᱝ ᱯᱮ ᱟᱲᱟᱜᱟ᱾ ᱟᱨ ᱧᱮᱞ ᱯᱮ, ᱱᱤᱛᱚᱜ ᱱᱚᱝᱠᱟᱱ ᱵᱷᱤᱰᱤᱭᱳ ᱵᱷᱟᱭᱨᱟᱞ ᱮᱫᱼᱟ ᱯᱮ, ᱟᱯᱮ ᱦᱚᱸ ᱫᱤᱥᱟᱹ ᱧᱟᱢᱮᱫ ᱜᱮᱭᱟ ᱯᱮ ᱡᱮ ᱥᱳᱥᱟᱭᱴᱤ ᱨᱮ ᱵᱮᱰ ᱤᱯᱷᱮᱠᱴ ᱦᱚᱸ ᱯᱟᱲᱟᱜ ᱠᱟᱱ ᱜᱮᱭᱟ᱾ ᱦᱚᱲ ᱠᱚ ᱤᱱᱟᱹ ᱜᱮ ᱵᱷᱟᱵᱟᱭᱟᱠᱚ ᱡᱮ ᱢᱤᱫᱴᱤᱝ ᱮᱞᱵᱟᱢ ᱟᱨᱴᱤᱥᱴ ᱦᱩᱭ ᱠᱟᱛᱮ ᱡᱩᱫᱤ ᱟᱠᱚ ᱤᱱᱠᱟᱹᱱᱟᱜ ᱠᱟᱹᱢᱤ ᱠᱚᱨᱟᱣ ᱫᱟᱲᱮᱭᱟᱜᱼᱟ ᱠᱚ, ᱛᱚ ᱮᱢᱱᱤ ᱥᱟᱫᱷᱟᱨᱚᱱ ᱯᱤᱯᱩᱞ ᱪᱮᱫᱟᱜ ᱵᱟᱭ ᱱᱚᱝᱠᱟᱱᱟᱜ ᱵᱟᱭ ᱠᱟᱹᱢᱤ ᱠᱚᱨᱟᱭᱟ? ᱛᱚ ᱚᱱᱟ ᱦᱚᱸ ᱪᱤᱱᱛᱟᱹ ᱦᱩᱭᱩᱜ ᱛᱟᱯᱮᱭᱟ᱾ ᱥᱳᱥᱟᱞ ᱢᱤᱰᱤᱭᱟ ᱨᱮ ᱱᱤᱛᱚᱜ ᱡᱟᱦᱟᱸ ᱵᱷᱤᱰᱤᱭᱳ ᱟᱯᱞᱳᱰ ᱞᱮᱜᱼᱟᱢ, ᱱᱚᱣᱟ ᱫᱚ ᱟᱡ ᱪᱟᱦᱮ ᱠᱩᱞᱤ ᱠᱟᱛᱮᱢ ᱵᱷᱤᱰᱤᱭᱳ ᱟᱯᱞᱳᱰ ᱞᱮᱜᱼᱟ ᱟᱨ ᱪᱟᱦᱮ ᱵᱟᱝ ᱠᱩᱞᱤ ᱠᱟᱛᱮ ᱟᱯᱞᱳᱰ ᱞᱮᱜᱼᱟ, ᱱᱚᱣᱟ ᱫᱚ ᱟᱯᱮ ᱟᱯᱮ ᱜᱮ ᱵᱩᱡᱷᱟᱹᱣ ᱯᱮ᱾ ᱡᱟᱦᱟᱸᱭ ᱵᱚᱭᱦᱟ ᱢᱟᱹᱭ ᱠᱚ ᱤᱱᱠᱟᱹᱱᱟᱜ ᱵᱷᱤᱰᱤᱭᱳ ᱟᱯᱞᱳᱰ ᱮᱜᱼᱟ ᱯᱮ ᱥᱮ, ᱟᱯᱮ ᱦᱚᱸ ᱠᱟᱹᱡ ᱫᱷᱮᱭᱟᱱ ᱮᱢ ᱯᱮ, ᱥᱳᱪ ᱥᱚᱢᱟᱡᱽ ᱠᱟᱛᱮ ᱵᱷᱤᱰᱤᱭᱳ ᱟᱯᱞᱳᱰ ᱯᱮ, ᱟᱨ ᱵᱟᱝᱠᱷᱟᱱ ᱫᱚ ᱛᱟᱭᱚᱢ ᱛᱮ ᱟᱯᱮ ᱜᱮ ᱯᱚᱥᱛᱟᱣ ᱦᱩᱭᱩᱜ ᱛᱟᱯᱮᱭᱟ᱾ ᱟᱢ ᱮᱴᱟᱜ ᱦᱚᱲᱟᱜ ᱵᱷᱤᱰᱤᱭᱳ ᱟᱯᱞᱳᱰ ᱮᱜᱼᱟᱢ, ᱟᱢ ᱡᱟᱦᱟᱸᱭ ᱠᱮᱢᱮᱨᱟ ᱢᱮᱱ ᱮᱜᱼᱟᱢ ᱥᱮ, ᱟᱢ ᱜᱮ ᱞᱟᱥᱴᱮ ᱟᱢ ᱜᱮ ᱫᱳᱥᱟᱨᱚᱯ ᱨᱮᱢ ᱧᱩᱨᱩᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱡᱟᱦᱟᱸᱭ ᱠᱮᱢᱮᱨᱟᱭ ᱫᱟᱯᱮ ᱥᱮ, ᱟᱯᱮ ᱜᱮ ᱞᱟᱥᱴᱮ ᱫᱳᱥᱟᱨᱚᱯ ᱨᱮ ᱧᱩᱨᱩᱜ ᱟᱯᱮ, ᱟᱨ ᱡᱟᱦᱟᱸᱭ ᱵᱷᱤᱰᱤᱭᱳ ᱟᱯᱞᱳᱰ ᱮᱜᱼᱟᱢ ᱥᱮ, ᱡᱟᱦᱟᱸ ᱪᱮᱱᱮᱞ ᱨᱮ ᱦᱩᱭᱩᱜ, ᱥᱳᱥᱟᱞ ᱢᱤᱰᱤᱭᱟ ᱨᱮ ᱦᱩᱭᱩᱜ, ᱟᱢ ᱜᱮ ᱞᱟᱥᱴᱮ ᱫᱳᱥᱟᱨᱚᱯ ᱨᱮᱢ ᱯᱟᱲᱟᱜᱼᱟ᱾ ᱟᱨ ᱟᱢ ᱫᱳᱥᱟᱨᱚᱯ ᱨᱮ ᱯᱟᱲᱟᱣ ᱞᱮᱠᱷᱟᱱ ᱵᱩᱡᱽ ᱫᱟᱲᱮᱭᱟᱜ ᱠᱟᱱᱟᱢ ᱛᱚ, ᱟᱢ ᱡᱟᱦᱟᱸ ᱵᱤᱯᱚᱫ ᱨᱮᱢ ᱯᱟᱲᱟᱜᱼᱟ, ᱚᱸᱰᱮ ᱠᱷᱚᱱᱟᱜ ᱫᱚ ᱚᱠᱚᱭ ᱦᱚᱸ ᱵᱟᱭ ᱵᱟᱧᱪᱟᱣ ᱫᱟᱲᱮᱭᱟᱢᱟ᱾ ᱤᱱᱠᱟᱹᱱᱟᱜ ᱡᱩᱫᱤ ᱜᱟᱹᱞᱛᱤ ᱠᱚᱨᱟᱣᱟᱢ ᱥᱮ, ᱟᱢ ᱦᱚᱸ ᱫᱩᱨᱱᱟᱢᱚᱜ ᱠᱟᱱᱟᱢ, ᱱᱤᱡᱮᱨᱟᱜ ᱥᱳᱥᱟᱭᱴᱤ ᱦᱚᱸ ᱫᱩᱨᱱᱟᱢᱮᱜᱼᱟᱢ᱾ ᱛᱚ ᱤᱱᱟᱹ ᱠᱚ ᱮᱵᱷᱚᱭᱮᱰ ᱠᱟᱛᱮ ᱟᱯᱮ ᱢᱟᱲᱟᱝ ᱥᱮᱫ ᱥᱮᱱᱚᱜ ᱯᱮ᱾